ᱩᱱᱟᱹᱜ ᱫᱟᱹᱲ ᱟᱛᱮ ᱫᱚ ᱪᱮᱫᱟᱜ ᱮᱢ ᱦᱤᱡᱩᱜ ᱠᱟᱱᱟ ᱵᱷᱟᱞᱟ? ᱪᱮᱫ ᱮᱢ ᱢᱤᱛᱟᱹᱧ, ᱵᱚᱛᱚᱨ ᱮᱱᱛᱮ? ᱵᱚᱛᱚᱨ ᱮᱱᱟᱹᱧ ᱪᱮᱫ, ᱜᱩᱲᱫᱟᱹᱜ ᱠᱟᱱ ᱛᱟᱦᱮᱸ ᱫᱚᱧ᱾ ᱱᱚᱜᱼᱚᱭ ᱱᱚᱣᱟ ᱯᱟᱨᱟ ᱡᱷᱚᱛᱚ ᱢᱩᱥᱠᱤᱞ ᱱᱚᱜᱼᱚᱭ ᱱᱚᱣᱟ ᱠᱷᱟᱹᱛᱤᱨ᱾ ᱱᱚᱣᱟ ᱫᱚ ᱪᱤᱠᱟᱹ? ᱦᱚᱨ ᱨᱮ ᱢᱤᱫᱴᱟᱝ ᱥᱚᱸᱰᱷᱚᱧ ᱧᱟᱢ ᱠᱮᱫᱮ᱾ ᱥᱚᱸᱰᱷᱚ? ᱥᱚᱸᱰᱷᱚ ᱢᱟ ᱟᱨᱟᱜᱟᱜ ᱧᱮᱞ ᱞᱮᱠᱷᱟᱱ ᱠᱚ ᱠᱩᱫᱟᱹᱣ᱾ ᱦᱮᱸ? ᱦᱮᱸ? ᱱᱚᱣᱟ ᱢᱟ ᱟᱨᱟᱜ ᱜᱮ ᱧᱮᱞ ᱠᱮᱫᱤᱧᱟᱹ, ᱠᱩᱫᱟᱹᱣ ᱠᱮᱫᱤᱧᱟᱹ, ᱱᱚᱝᱠᱟᱭ ᱠᱩᱫᱟᱹᱣ ᱠᱮᱫᱤᱧᱟᱹ᱾ ᱦᱮᱸ᱾ ᱛᱟᱵᱮᱨ ᱟᱛᱮᱫ, ᱥᱚᱦᱚᱨ ᱟᱛᱮᱫ, ᱠᱷᱚᱲᱵᱟᱡᱤ ᱟᱛᱮᱫ ᱦᱟᱸᱰᱤᱧ ᱥᱮᱴᱮᱨ ᱟᱠᱟᱱᱟ᱾ ᱵᱩᱡᱷᱟᱹᱣ ᱠᱮᱜᱼᱟ? ᱛᱟᱵᱮᱨ ᱟᱛᱮᱫ, ᱥᱚᱦᱚᱨ ᱟᱛᱮᱫ, ᱠᱷᱚᱲᱵᱟᱡᱤ ᱟᱛᱮᱫ? ᱠᱷᱚᱲᱵᱟᱡᱤ ᱟᱛᱮᱫ᱾ ᱟᱢ ᱦᱚᱸ ᱡᱩᱫᱤ ᱧᱮᱞ ᱢᱮᱭᱟᱭ, ᱠᱩᱫᱟᱹᱣ ᱢᱮᱭᱟ᱾ ᱤᱧ ᱢᱟ᱾ ᱟᱢ ᱦᱚᱸᱭ ᱠᱩᱫᱟᱹᱣ ᱢᱮᱭᱟ, ᱪᱮᱫᱟᱜ ᱥᱮ ᱟᱢ ᱦᱚᱸ ᱟᱨᱟᱜ ᱟᱨᱟᱜ ᱜᱮ ᱧᱮᱞᱚᱜ ᱠᱟᱱ ᱛᱟᱢᱟ᱾ ᱱᱚᱛᱮ ᱵᱟᱭ ᱦᱤᱡᱩᱜ ᱠᱟᱱᱟ ᱛᱚ? ᱚᱱᱛᱮ ᱨᱤᱧ ᱫᱟᱹᱲ ᱵᱟᱹᱜᱤ ᱦᱚᱴᱚ ᱟᱫᱮᱭᱟ᱾ ᱡᱟᱦᱟᱸ ᱠᱟᱱ ᱜᱮ ᱥᱚᱸᱰᱷᱚᱣᱟᱜ ᱠᱟᱛᱷᱟ᱾ ᱮ ᱪᱩᱢᱠᱤ, ᱦᱮᱸ᱾ ᱠᱟᱛᱷᱟ ᱟᱸᱡᱚᱢ ᱢᱮ᱾ ᱪᱮᱫ ᱠᱟᱛᱷᱟ? ᱮᱱᱟᱝ ᱠᱷᱚᱱᱮᱢ ᱛᱟᱺᱜᱤ ᱦᱚᱪᱚ ᱟᱠᱟᱫᱤᱧᱟ᱾ ᱦᱮᱸ, ᱠᱟᱛᱷᱟ ᱫᱚ ᱛᱮᱦᱮᱧ ᱫᱚᱧ ᱯᱨᱚᱯᱳᱡᱽ ᱢᱮ ᱞᱟᱹᱜᱤᱫ ᱫᱚ᱾ ᱯᱨᱚᱯᱳᱡᱽ? ᱦᱳᱭ, ᱦᱳᱭ᱾ ᱮ ᱵᱟᱯ ᱨᱮ᱾ ᱞᱟᱹᱭ ᱩᱛᱟᱹᱨ ᱟᱢᱟᱹᱧ, ᱦᱮᱸ? ᱦᱮᱸ᱾ ᱦᱮᱸ? ᱠᱩᱠᱢᱩ ᱪᱮᱫ ᱤᱧ ᱧᱮᱞ ᱠᱟᱜᱼᱟ, ᱚᱱᱟᱧ ᱞᱟᱹᱭᱟᱢᱟ᱾ ᱠᱩᱠᱢᱩ? ᱦᱳᱭ᱾ ᱟᱪᱪᱷᱟ᱾ ᱠᱩᱠᱢᱩ ᱛᱮ ᱛᱮᱦᱮᱧᱚᱜ, ᱦᱮᱸ? ᱦᱮᱸ᱾ ᱟᱢ ᱫᱚᱢ ᱪᱟᱞᱟᱣ ᱟᱠᱟᱱᱟ, ᱦᱮᱸ᱾ ᱫᱟᱜ ᱞᱩ ᱜᱷᱟᱴ ᱛᱮ, ᱦᱮᱸ᱾ ᱫᱟᱜ ᱞᱩᱞᱩ᱾ ᱫᱟᱜ ᱞᱩᱞᱩᱧ ᱪᱟᱞᱟᱣ ᱟᱠᱟᱱᱟ᱾ ᱦᱳᱭ, ᱱᱚᱣᱟ ᱠᱩᱠᱢᱩ ᱜᱮᱭᱟ᱾ ᱤᱧᱤᱧ ᱪᱟᱞᱟᱣ ᱟᱠᱟᱱᱟ ᱚᱱᱟ ᱫᱟᱜ ᱞᱩ ᱜᱷᱟᱴ, ᱦᱮᱸ᱾ ᱤᱡ ᱟᱹᱨᱩᱵ᱾ ᱱᱚᱣᱟᱢ ᱠᱩᱠᱢᱩ ᱠᱟᱜ ᱟᱢ ᱫᱚ? ᱟᱫᱚ ᱠᱩᱠᱢᱩ ᱨᱮ ᱡᱟᱦᱟᱸ ᱦᱤᱡᱩᱜᱼᱟ, ᱚᱱᱟ ᱥᱮ ᱤᱧ ᱚᱸᱰᱮ ᱵᱚᱫᱚᱞᱟᱹᱧ᱾ ᱟᱢ ᱫᱚ ᱫᱟᱜ ᱞᱩᱢ ᱪᱟᱞᱟᱣ ᱠᱟᱱᱟ, ᱤᱧ ᱫᱚ ᱚᱱᱟ ᱜᱷᱟᱴ ᱜᱮ ᱫᱟᱜ ᱤᱡ ᱟᱹᱨᱩᱵ ᱤᱧ ᱪᱟᱞᱟᱣ ᱟᱠᱟᱱᱟ᱾ ᱟᱨᱮ, ᱨᱳᱢᱟᱱᱴᱤᱠ ᱧᱚᱜᱟᱜ ᱵᱟᱢ ᱠᱩᱠᱢᱩ ᱟᱫᱚ ᱞᱮᱜᱼᱟ? ᱵᱟᱝ ᱦᱮᱡ ᱞᱮᱱᱟ, ᱤᱱᱟᱹ ᱯᱚᱨᱮᱢ ᱞᱟᱜᱟ ᱠᱤᱫᱤᱧᱟ ᱚᱸᱰᱮ ᱠᱷᱚᱡ, ᱢᱤᱛᱟᱹᱧ ᱠᱟᱱᱟᱢ, "ᱥᱮᱱᱚᱜ ᱢᱮ ᱜᱟᱰᱟ ᱛᱮ ᱫᱚ᱾" ᱚᱸᱰᱮ ᱫᱟᱹᱲ ᱦᱮᱡ ᱟᱠᱟᱱᱟ᱾ ᱟᱪᱪᱷᱟ᱾ ᱤᱱᱟᱹ ᱛᱟᱭᱚᱢ ᱤᱧ ᱟᱹᱨᱩᱵ ᱯᱷᱟᱨᱪᱟᱭᱮᱱ ᱛᱮ ᱦᱮᱡ ᱮᱱᱤᱧ ᱫᱩᱥᱨᱟᱹ, ᱚᱱᱟ ᱫᱟᱜ ᱞᱩ ᱜᱷᱟᱴ ᱨᱮᱜᱮᱢ ᱛᱤᱸᱜᱩ ᱟᱠᱟᱱᱟ, ᱛᱟᱺᱜᱤ ᱠᱟᱹᱫᱤᱧᱟᱢ᱾ ᱚ᱾ ᱛᱟᱯᱚᱨᱮ ᱪᱮᱫ ᱤᱧ ᱢᱮᱛᱟᱜ ᱢᱮᱭᱟ ᱟᱢ ᱵᱟᱲᱟᱭᱟ? ᱪᱮᱫ ᱮᱢ ᱢᱮᱛᱟᱫᱤᱧᱟ? ᱛᱟᱯᱚᱨᱮᱧ ᱞᱟᱹᱭᱟᱫ ᱢᱮᱭᱟ, ᱦᱮᱸ? ᱦᱮᱸ᱾ ᱟᱭ, ᱦᱮᱸ᱾ ᱦᱮᱸ? ᱦᱮᱸ᱾ ᱟᱭ ᱞᱚ᱾ ᱮ ᱫᱤᱫᱤ, ᱮ ᱫᱤᱫᱤ, ᱟᱭᱳ ᱦᱚᱦᱚ ᱚᱲᱟᱜ ᱛᱮ ᱪᱟᱞᱟᱜ᱾ ᱛᱷᱤᱨᱚᱜ ᱢᱮ, ᱛᱷᱤᱨᱚᱜ ᱢᱮ᱾ ᱛᱷᱚᱝᱜᱞᱚᱱ ᱦᱟᱸᱰᱮ ᱦᱮᱡ ᱮᱱᱟᱭ, ᱠᱷᱟᱹᱞᱤ ᱰᱤᱥᱴᱟᱵ ᱪᱮᱛᱟᱱ ᱰᱤᱥᱴᱟᱵ᱾ ᱮ ᱪᱩᱢᱠᱤ, ᱱᱩᱭ ᱫᱚ ᱪᱮᱫᱟᱜ ᱮᱢ ᱟᱹᱜᱩ ᱛᱟᱨᱟ ᱠᱮᱫᱮᱭᱟ? ᱤᱧ ᱫᱚᱧ ᱟᱹᱜᱩ ᱠᱟᱫᱮᱭᱟ᱾ ᱟᱫᱚ? ᱟᱡ ᱛᱮᱜᱮ ᱦᱮᱡ ᱮᱱᱟᱭ ᱥᱮ᱾ ᱟᱡ ᱛᱮᱜᱮ? ᱟᱫᱚ? ᱡᱟᱦᱟᱸ ᱞᱮᱠᱟ ᱴᱟᱴᱠᱟᱭ ᱫᱚᱱ ᱠᱮᱜᱼᱟ, ᱤᱧᱤᱧ ᱞᱟᱹᱭᱟ, ᱦᱟᱹᱬᱩᱭ ᱫᱚ ᱱᱟᱜ ᱞᱟᱝᱟᱭ ᱵᱚᱛᱚᱨ ᱪᱟᱵᱟᱭᱮᱱᱟ᱾ ᱦᱮᱸ, ᱢᱮᱱᱟᱜ, ᱛᱷᱚᱝᱜᱞᱚ, ᱛᱷᱚᱝᱜᱞᱚ ᱭᱟ᱾ ᱦᱮᱸ, ᱛᱷᱚᱝᱜᱞᱚ᱾ ᱦᱮᱸ᱾ ᱟᱢ ᱟᱭᱳ ᱪᱮᱫ ᱮ ᱞᱟᱹᱭ ᱠᱮᱜᱼᱟ? ᱫᱤᱫᱤ ᱤᱫᱤ ᱚᱲᱟᱜ, ᱚᱲᱟᱜ ᱛᱮ ᱤᱫᱤᱭᱮᱭᱟᱢ ᱵᱟᱝ? ᱦᱳᱭ᱾ ᱫᱤᱫᱤ ᱤᱫᱤ ᱚᱲᱟᱜ᱾ ᱟᱹᱰᱤ ᱪᱚᱨᱚᱠ ᱭᱟᱢ ᱥᱟᱡᱟᱣ ᱟᱠᱟᱱᱟ᱾ ᱦᱳᱭ᱾ ᱟᱨ ᱟᱸᱡᱚᱢ ᱢᱮ, ᱦᱮᱸ᱾ ᱱᱚᱜᱼᱚ ᱱᱟ ᱡᱷᱩᱱᱩᱨ ᱥᱮ, ᱦᱮᱸ᱾ ᱵᱟᱹᱨᱱᱤ ᱞᱮ ᱪᱟᱞᱟᱣ ᱞᱮᱱ ᱛᱟᱦᱮᱸᱫ, ᱨᱟᱜ ᱠᱮᱜᱼᱟᱭ ᱱᱚᱣᱟ ᱞᱟᱹᱜᱤᱫ᱾ ᱱᱚᱣᱟ ᱞᱟᱹᱜᱤᱫ ᱨᱟᱜ ᱠᱮᱜᱼᱟᱭ? ᱚᱱᱟ ᱡᱷᱩᱱᱩᱨ ᱠᱚ ᱠᱤᱨᱤᱧ ᱠᱟᱜ ᱢᱮᱭᱟ ᱵᱟᱝ? ᱪᱮᱫᱟᱜ ᱮᱢ ᱨᱟᱜ ᱠᱮᱫ? ᱮᱭ, ᱛᱷᱚᱝᱜᱽᱞᱟ᱾ ᱫᱤᱫᱤ, ᱱᱩᱭ ᱡᱷᱩᱱᱩᱨ ᱤᱫᱤᱭᱟ᱾ ᱵᱟᱝᱟ, ᱵᱟᱝᱟ, ᱵᱟᱹᱧ ᱤᱫᱤᱭ ᱛᱟᱢᱟ᱾ ᱟᱞᱚᱢ ᱨᱟᱜᱟ᱾ ᱵᱟᱹᱨᱱᱤ ᱨᱮᱢ ᱠᱤᱨᱤᱧ ᱠᱟᱣᱫᱮᱭᱟ᱾ ᱟᱫᱚ? ᱦᱮᱸ, ᱤᱧ ᱦᱚᱸᱧ ᱠᱤᱨᱤᱧ ᱟᱢᱟ, ᱦᱮᱸ, ᱵᱷᱟᱜᱮ᱾ ᱤᱧ ᱫᱚ ᱛᱮᱧᱟᱝ ᱦᱩᱣᱟᱹᱧ ᱢᱮ, ᱛᱮᱧᱟᱝ, ᱛᱮᱧᱟᱝ᱾ ᱦᱮᱸ? ᱦᱮᱸ᱾ ᱦᱩᱭᱱᱟ? ᱟᱨ ᱫᱤᱫᱤ ᱤᱫᱤ ᱚᱲᱟᱜ᱾ ᱤᱫᱤᱭᱟ᱾ ᱫᱤᱫᱤ, ᱦᱳᱭ, ᱦᱳᱭ᱾ ᱟᱨ ᱠᱟᱹᱡ ᱯᱚᱨᱮ ᱦᱤᱡᱩᱜ ᱢᱮ, ᱤᱫᱤ, ᱱᱤᱛ ᱫᱚ ᱵᱟᱝ, ᱱᱤᱛ ᱫᱚ ᱵᱟᱝ᱾ ᱱᱤᱛᱚᱜ ᱤᱫᱤ, ᱱᱤᱛᱚᱜ ᱤᱫᱤ᱾ ᱱᱤᱛ ᱜᱮ? ᱤᱫᱤ, ᱱᱤᱛᱚᱜ ᱦᱟᱯᱮ, ᱤᱫᱤ, ᱦᱟᱯᱮ᱾ ᱤᱫᱤ, ᱤᱫᱤ ᱩᱛᱟᱹᱨᱮ᱾ ᱦᱮᱸ, ᱦᱮᱸ? ᱫᱤᱫᱤ, ᱪᱚᱞᱚ, ᱪᱚᱞᱚ᱾ ᱮ, ᱛᱷᱚᱝᱜᱽᱞᱟ᱾ ᱭᱟᱢ ᱤᱫᱤ ᱩᱛᱟᱹᱨᱮᱭᱟ᱾ ᱦᱮᱸ, ᱤᱫᱤ, ᱤᱫᱤ᱾ ᱫᱤᱫᱤ, ᱪᱚᱞᱚ, ᱪᱚᱞᱚ᱾ ᱮᱭᱟ, ᱛᱷᱚᱝᱜᱽᱞᱚ, ᱛᱷᱚᱝᱜᱽᱞᱚ ᱭᱟ᱾ ᱮ, ᱛᱷᱚᱝᱜᱽᱞᱚ᱾ ᱤᱥ, ᱤᱫᱤ ᱩᱛᱟᱹᱨ ᱠᱮᱫᱟ᱾ ᱱᱩᱜᱼᱩ ᱱᱩᱭ ᱛᱷᱚᱝᱜᱽᱞᱚ ᱪᱤᱠᱟᱹᱛᱤᱧ ᱡᱚᱵᱫᱚᱭᱟ? I love you ᱦᱚᱸ ᱵᱟᱭ ᱞᱟᱹᱭ ᱯᱟᱨᱚᱢ ᱦᱚᱪᱚ ᱟᱹᱫᱤᱧᱟᱭ᱾ ᱠᱷᱟᱹᱞᱤ I love ᱮᱸᱰᱮ ᱜᱤᱧ ᱞᱟᱹᱭ ᱞᱮᱜᱼᱟ, ᱦᱮᱡ ᱩᱛᱟᱹᱨ ᱟᱹᱫᱤᱧᱟ᱾ ᱦᱮᱥ, ᱵᱟᱝᱜᱟᱞ ᱞᱮᱱᱟ᱾ ᱟᱨ ᱢᱤᱫ ᱫᱤᱱ ᱜᱟᱯᱟ ᱠᱚ ᱥᱮᱫᱟᱜ ᱥᱤᱱ ᱧᱮᱞ ᱦᱩᱭᱩᱜᱼᱟ, ᱪᱮᱫ ᱪᱤᱠᱟᱹᱜ ᱠᱟᱱᱟ᱾ ᱟᱢ ᱫᱚ ᱪᱮᱫ ᱤᱧ ᱢᱮᱛᱟᱢᱟ? ᱪᱮᱫ ᱠᱷᱟᱹᱛᱤᱨ ᱚᱱᱠᱟ ᱫᱚ ᱥᱚᱸᱰᱷᱚ ᱞᱮᱠᱟᱢ ᱫᱟᱹᱲ ᱦᱤᱡᱩᱜ ᱠᱟᱱᱟᱢ, ᱜᱷᱚᱞᱴᱟᱣ ᱩᱛᱟᱹᱨ ᱠᱤᱫᱤᱧ ᱫᱚ᱾ ᱟᱫᱚ ᱟᱞᱮ ᱛᱷᱚᱝᱜᱽᱞᱚ, ᱦᱮᱸ᱾ ᱩᱱᱤ ᱯᱟᱸᱡᱟ ᱵᱟᱲᱟᱧ ᱠᱟᱱᱟᱭ ᱯᱮᱨᱟ᱾ ᱟᱪᱪᱷᱟ, ᱯᱟᱸᱡᱟ ᱵᱟᱲᱟᱭ᱾ ᱩᱱᱤ ᱴᱷᱮᱱ ᱠᱷᱚᱱ ᱩᱠᱩ ᱠᱟᱛᱮᱧ ᱦᱮᱡ ᱟᱠᱟᱱᱟ᱾ ᱚᱱᱟ ᱠᱷᱟᱹᱛᱤᱨ ᱩᱠᱩ ᱩᱠᱩ ᱛᱮᱢ ᱦᱮᱡ ᱟᱠᱟᱱᱟ᱾ ᱳ ᱱᱳ! ᱨᱮᱞ ᱜᱟᱹᱰᱤ ᱞᱮᱠᱟᱢ ᱫᱟᱹᱲ ᱠᱟᱜᱼᱟ, ᱱᱮ ᱨᱮᱜᱮ ᱰᱟᱸᱰᱟ ᱠᱚ ᱯᱚᱴᱚᱡ ᱪᱟᱵᱟ ᱠᱚᱜ ᱛᱤᱧᱟ᱾ ᱟᱨᱦᱚᱸ ᱯᱟᱸᱡᱟ ᱟᱹᱜᱩ ᱠᱟᱫᱤᱧᱟ ᱡᱚᱛᱚ᱾ ᱡᱟᱦᱟᱸ ᱠᱟᱱ ᱜᱮ, ᱡᱟᱦᱟᱸ ᱠᱟᱱ ᱜᱮ, ᱢᱟᱲᱟᱝ ᱚᱱᱟ ᱠᱟᱛᱷᱟᱧ ᱞᱟᱹᱭᱟᱢ ᱜᱮ, ᱦᱮᱸ? ᱦᱳᱭ, ᱦᱳᱭ, ᱤᱱᱟᱹ ᱯᱚᱨᱮ ᱡᱟᱦᱟᱱᱟᱜ, ᱦᱳᱭ, ᱚᱱᱟ ᱟᱫᱷᱟ ᱠᱟᱛᱷᱟ, ᱦᱮᱸ? ᱮᱱ ᱦᱤᱞᱳᱜ ᱡᱟᱦᱟᱸ ᱠᱩᱠᱢᱩ ᱴᱟᱧ ᱧᱮᱞ ᱞᱮᱜᱼᱟ, ᱦᱮᱸ? ᱚᱱᱟ ᱠᱟᱛᱷᱟᱴᱟ ᱫᱚ ᱦᱩᱭᱩᱜ ᱠᱟᱱᱟ, ᱟᱭ, ᱦᱮᱸ? ᱟᱭ, ᱦᱮᱸ? ᱟᱭ, ᱦᱮᱸ? ᱟᱭ, ᱤᱱᱟᱹ ᱛᱟᱭᱚᱢ ᱫᱚ ᱦᱩᱭᱩᱜ ᱠᱟᱱᱟ, ᱦᱮᱸ? ᱪᱮᱫ ᱤᱧ ᱞᱟᱹᱭᱟ? ᱤᱱᱟᱹ ᱛᱟᱭᱚᱢ ᱫᱚ ᱞᱚᱵᱽ, ᱦᱮᱸ? ᱞᱚᱵᱽ, ᱦᱮᱸ? ᱤᱱᱟᱹ ᱛᱟᱭᱚᱢ ᱫᱚ ᱞᱚᱵᱽ, ᱦᱮᱸ? ᱤᱱᱟᱹ ᱯᱚᱨᱮ ᱫᱚ ᱦᱩᱭᱩᱜ ᱠᱟᱱᱟ, ᱞᱚᱵᱽ ᱯᱚᱨᱮ ᱫᱚ ᱫᱤᱫᱤ, ᱟᱭᱳ ᱦᱚᱦᱚ ᱟᱨ ᱤᱧ ᱫᱟᱠᱟ ᱨᱮᱸᱜᱮᱡ, ᱫᱟᱠᱟ ᱞᱩ ᱟᱢ ᱤᱧ ᱡᱚᱢ᱾ ᱮ ᱛᱷᱚᱝᱜᱽᱞᱚ, ᱮ ᱛᱷᱚᱝᱜᱽᱞᱚ, ᱟᱨᱦᱚᱸᱢ ᱦᱮᱡ ᱮᱱ ᱜᱮᱭᱟ᱾ ᱚᱱᱟ ᱢᱩᱪᱟᱹᱫᱟᱜ ᱜᱮ ᱵᱟᱢ ᱞᱟᱹᱭ ᱦᱚᱪᱚᱣᱟᱹᱧ ᱠᱟᱱᱟ᱾ ᱦᱮᱥ, ᱟᱸᱡᱚᱢ ᱯᱩᱨᱟᱹᱣ ᱠᱮᱜ ᱟᱢ ᱪᱚᱢᱠᱤ? ᱵᱟᱝᱟ᱾ ᱵᱟᱢ ᱟᱸᱡᱚᱢ ᱯᱩᱨᱟᱹᱣ? ᱟᱸᱡᱚᱢ ᱞᱟᱹᱜᱤᱫ ᱠᱷᱟᱹᱞᱤᱧ ᱞᱚᱜᱚᱱ ᱪᱟᱵᱟᱜ ᱠᱟᱱᱟ᱾ ᱱᱚᱜᱼᱚ ᱱᱚᱣᱟ ᱛᱮᱫᱚ ᱵᱟᱢ ᱵᱤᱜ ᱠᱟᱱᱟ ᱵᱟ? ᱦᱮᱸ? ᱱᱚᱣᱟ ᱵᱟᱨᱟᱦᱤ ᱛᱮ ᱛᱚᱞ ᱠᱟᱜᱼᱟᱭ᱾ ᱪᱮᱫ ᱤᱧ ᱞᱟᱹᱭᱟ? ᱫᱟᱠᱟ ᱨᱮᱸᱜᱮᱡ᱾ ᱫᱟᱠᱟ ᱨᱮᱸᱜᱮᱡ ᱠᱟᱱᱟ᱾ ᱵᱟᱨᱟᱦᱤ ᱛᱮ ᱛᱚᱞ ᱠᱟᱜᱼᱟᱭ ᱛᱤᱱ ᱢᱟᱨᱟᱝ ᱵᱟᱵᱮᱨ᱾ ᱤᱫᱤ ᱛᱮ ᱥᱮᱱᱚᱜ ᱢᱮ ᱫᱩ᱾ ᱰᱤᱥᱴᱟᱵ ᱪᱮᱛᱟᱱ ᱰᱤᱥᱴᱟᱵ᱾ ᱤᱫᱤ ᱢᱮ ᱞᱚᱜᱚᱱ ᱫᱟᱠᱟ ᱞᱩ ᱟᱭ ᱢᱮ᱾ ᱫᱩ᱾ ᱫᱮᱞᱟ ᱫᱤᱫᱤ, ᱫᱩ, ᱫᱩ, ᱫᱩ᱾ ᱫᱮᱞᱟ᱾ ᱫᱮᱞᱟ, ᱫᱮᱞᱟ, ᱫᱮᱞᱟ᱾ ᱫᱮᱞᱟ, ᱫᱮᱞᱟ᱾ ᱤᱧᱟᱹᱜ ᱠᱚᱯᱟᱞ ᱜᱮ ᱠᱷᱟᱨᱟᱯᱟ, ᱤᱧᱟᱹᱜ ᱠᱚᱯᱟᱞ ᱜᱮ ᱠᱷᱟᱨᱟᱯᱟ᱾ ᱱᱩᱭ ᱛᱷᱚᱝᱜᱽᱞᱚ ᱤᱧᱟᱹᱜ ᱡᱤᱣᱤ ᱨᱮ ᱦᱮᱡ ᱟᱠᱟᱱᱟ᱾ ᱤᱧᱟᱹᱜ ᱡᱤᱵᱚᱱᱮ ᱵᱚᱨᱵᱟᱫ ᱪᱟᱵᱟ ᱠᱮᱫ, ᱤᱧᱟᱹᱜ ᱫᱩᱞᱟᱹᱲ ᱥᱟᱹᱜᱟᱹᱭ ᱯᱩᱨᱟᱹᱭ ᱛᱚᱯᱟᱜ ᱵᱟᱠᱷᱨᱟᱭ ᱪᱷᱩᱴᱟᱹᱣ ᱟᱠᱟᱱᱟ᱾ ᱪᱮᱫ ᱤᱧ ᱪᱤᱠᱟᱹᱭᱟ? ᱵᱚᱠᱟ ᱦᱚᱧ ᱵᱷᱟᱹᱵᱤ ᱠᱟᱱᱟ, ᱪᱟᱞᱟᱠ ᱞᱮᱠᱟ ᱦᱚᱧ ᱵᱷᱟᱹᱵᱤ ᱠᱟᱱᱟ᱾ ᱦᱟᱯᱮ, ᱦᱟᱯᱮᱧ ᱪᱟᱞᱟᱣ ᱞᱮᱱ ᱜᱮ᱾ ᱜᱟᱯᱟ ᱫᱚ ᱛᱷᱚᱝᱜᱽᱞᱚ ᱫᱚᱧ ᱚᱫᱷᱟᱭ ᱜᱮᱭᱟ ᱦᱟᱸᱜ, ᱤᱧ ᱨᱟᱹᱜᱤ ᱪᱟᱵᱟᱭᱮᱱᱟ᱾ No, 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 no. ᱭᱟ, ᱩᱱᱤ ᱫᱚ ᱚᱠᱚᱭ? ᱯᱚᱴᱚᱢ ᱟᱠᱟᱱᱟᱭ? ᱟᱪᱪᱷᱟ, ᱱᱩᱜᱼᱩ ᱱᱩᱭ ᱛᱷᱚᱝᱜᱽᱞᱚ ᱫᱚ ᱟᱹᱰᱤ ᱵᱚᱠᱟᱧ ᱵᱷᱟᱹᱵᱤᱭᱮ ᱠᱟᱱ ᱛᱟᱦᱮᱸᱫ, ᱢᱮᱱᱠᱷᱟᱱᱮ ᱪᱟᱞᱟᱠ ᱜᱮᱭᱟᱭ᱾ ᱯᱚᱴᱚᱢ ᱟᱛᱮ ᱮ ᱦᱤᱡᱩᱜ ᱠᱟᱱᱟᱭ, ᱫᱤᱱ ᱦᱤᱞᱳᱜ ᱮ ᱧᱮᱞᱮᱫ ᱞᱤᱧᱟᱭ, ᱚᱠᱟ ᱦᱚᱨ ᱛᱮᱠᱤᱱ ᱥᱮᱱᱚᱜ ᱠᱟᱱᱟ᱾ ᱱᱩᱭ ᱫᱚ ᱛᱮᱦᱮᱧ ᱫᱚ ᱵᱟᱹᱧ ᱵᱟᱹᱜᱤᱭᱟᱭᱟ᱾ ᱦᱟᱯᱮ, ᱟᱢ ᱛᱷᱚᱝᱜᱽᱞᱚ ᱫᱚᱞᱟᱝ ᱵᱟᱛᱟᱣ ᱦᱚᱪᱚᱭᱟ᱾ ᱥᱟᱲᱟ, ᱚᱠᱟ ᱞᱮᱠᱟ ᱠᱚᱠᱞᱚ ᱟᱢ ᱫᱚᱢ ᱵᱩᱡᱷᱟᱹᱣ ᱠᱟᱹᱫᱤᱧ ᱛᱮ, ᱟᱢ ᱛᱷᱚᱝᱜᱽᱞᱚ, ᱟᱢ ᱛᱷᱚᱝᱜᱽᱞᱚ ᱠᱷᱟᱹᱛᱤᱨ ᱤᱧᱟᱹᱜ ᱫᱩᱞᱟᱹᱲ ᱯᱩᱨᱟᱹ ᱵᱚᱨᱵᱟᱫ ᱩᱛᱟᱹᱨᱚᱜ ᱠᱟᱱᱟ᱾ ᱛᱮᱦᱮᱧ ᱫᱚ ᱵᱮᱥ ᱴᱷᱤᱠ ᱞᱟᱝ ᱮᱢ ᱠᱟᱣᱟᱫ ᱢᱮᱭᱟ᱾ ᱛᱮᱦᱮᱧ ᱠᱷᱚᱱ ᱟᱢ ᱫᱟᱹᱭ ᱥᱟᱞᱟᱜ ᱨᱚᱯᱚᱲᱚᱜ ᱫᱚ ᱪᱤᱞᱤ ᱦᱚᱸ ᱵᱟᱠᱚ ᱢᱟᱱᱟᱭᱤᱧᱟ᱾ ᱛᱮᱦᱮᱧ ᱫᱚ ᱥᱤᱫᱷᱟᱹᱧ ᱪᱟᱞᱟᱜᱼᱟ ᱟᱨ I love ᱭᱩᱧ ᱢᱮᱱ ᱩᱛᱟᱹᱨᱟᱭᱟ, ᱢᱮᱛᱟᱭᱟᱹᱧ ᱟᱹᱰᱤ ᱡᱳᱨᱤᱧ ᱠᱩᱥᱤᱭᱟᱢ ᱠᱟᱱᱟ᱾ ᱟᱨ ᱛᱷᱚᱝᱜᱽᱞᱚ ᱛᱮᱦᱮᱧ ᱠᱷᱚᱡ ᱟᱞᱟᱝᱟᱜ ᱫᱩᱞᱟᱹᱲ ᱦᱚᱨᱛᱮ ᱵᱟᱭ ᱦᱤᱡᱩᱜᱼᱟᱭ, ᱩᱱᱤ ᱫᱚ ᱯᱩᱨᱟᱹᱧ ᱢᱤᱫ ᱫᱷᱟᱨᱮ ᱩᱛᱟᱹᱨ ᱠᱟᱫᱮᱭᱟ᱾ ᱟᱢ ᱭᱟ, ᱛᱷᱚᱝᱜᱽᱞᱚᱜᱟᱜ ᱟᱲᱟᱝ ᱫᱚ ᱮᱴᱟᱜ ᱜᱮ ᱟᱸᱡᱚᱢᱚᱜ ᱠᱟᱱ᱾ ᱮ, ᱪᱩᱢᱠᱤ, ᱟᱢ ᱜᱮ ᱵᱟ? ᱮ, ᱪᱩᱢᱠᱤ, ᱪᱩᱢᱠᱤ, ᱟᱢ ᱜᱮ ᱵᱟ? ᱦᱟᱯᱮ, ᱛᱷᱤᱨ ᱞᱮᱱ ᱢᱮ᱾ ᱛᱷᱤᱨ, ᱛᱷᱤᱨ ᱞᱮᱱ, ᱪᱩᱢᱠᱤ, ᱛᱷᱤᱨ ᱞᱮᱱ ᱢᱮ᱾ ᱪᱮᱫ ᱤᱧ ᱛᱷᱤᱨᱚᱜᱼᱟ? ᱦᱟᱯᱮ᱾ ᱛᱷᱤᱨ ᱞᱟᱹᱜᱤᱫ ᱪᱮᱫ ᱢᱮᱱᱟᱜᱼᱟ ᱞᱟᱹᱭ ᱢᱮᱥᱮ? ᱟᱵᱮ, ᱛᱷᱤᱨ ᱞᱮᱱ᱾ ᱡᱚᱛᱚ ᱰᱟᱸᱰᱟ ᱠᱚ, ᱫᱮᱭᱟ ᱠᱚ ᱡᱚᱛᱚᱢ ᱫᱟᱞ ᱦᱩᱡᱩᱲ ᱠᱮᱫ ᱛᱤᱧᱟ᱾ ᱟᱹᱰᱤ ᱡᱳᱨ ᱛᱮᱜᱮᱧ ᱫᱟᱞ ᱠᱟᱜᱼᱟ, ᱠᱩᱛᱷᱟᱹᱣ ᱛᱤᱧ ᱫᱟᱞ ᱠᱟᱜ ᱢᱮᱭᱟ, ᱵᱩᱡᱷᱟᱹᱣ᱾ ᱟᱫᱚ ᱤᱧ ᱫᱚᱧ ᱵᱟᱲᱟᱭᱟ ᱟᱢ ᱫᱚᱢ ᱛᱷᱚᱝᱜᱽᱞᱚᱜ ᱠᱟᱱᱟ᱾ ᱦᱮᱸ? ᱛᱚᱝᱜᱞᱚ ᱱᱟᱭ ᱡᱟᱱᱛᱮ᱾ ᱛᱚᱝᱜᱞᱚ ᱵᱚᱛᱚᱨ ᱛᱮᱜᱮ ᱢᱟ ᱩᱠᱩ ᱩᱠᱩ ᱛᱮ ᱦᱤᱡᱩᱜ ᱠᱟᱱ, ᱱᱚᱣᱟ ᱛᱮ ᱴᱚᱯᱟᱨ ᱟᱛᱮ᱾ ᱚᱱᱟ ᱠᱷᱟᱹᱛᱤᱨ ᱴᱚᱯᱟ ᱚᱱᱟ ᱠᱷᱚᱵᱚᱨ ᱢᱟ ᱵᱟᱢ ᱞᱟᱹᱭ ᱠᱟᱣᱫᱤᱧᱟ᱾ ᱤᱧᱤᱧ ᱞᱟᱹᱭᱟ, ᱛᱷᱚᱝᱞᱚ ᱮ ᱧᱮᱞᱮᱫ ᱞᱟᱝᱟᱭ ᱩᱠᱩ ᱩᱠᱩ ᱛᱮ, ᱚᱱᱟ ᱠᱷᱟᱹᱛᱤᱨᱤᱧ ᱠᱩᱨᱟᱹ ᱠᱷᱩᱢ, ᱱᱚᱜᱼᱚᱭ ᱡᱮ ᱛᱟᱞᱟᱨᱮ ᱵᱟᱹᱧ ᱫᱟᱞ ᱠᱮᱫ ᱢᱮᱭᱟ, ᱚᱱᱮ ᱚᱱᱟ ᱫᱚ ᱠᱷᱩᱢ, ᱠᱷᱩᱢ ᱛᱮ ᱠᱩᱛᱷᱟᱹᱣ ᱟᱛᱮ ᱤᱧ ᱫᱟᱞ ᱠᱟᱜ ᱢᱮᱭᱟ ᱱᱚᱝᱠᱟ, ᱱᱚᱝᱠᱟ᱾ ᱚᱱᱮ ᱚᱱᱟ ᱚᱠᱟ ᱞᱮᱠᱟᱢ ᱵᱩᱡᱷᱟᱹᱣ ᱠᱮᱜᱼᱟ ᱚᱱᱟ ᱢᱟᱴ ᱴᱟ? ᱨᱚᱥᱜᱩᱞᱟᱹ ᱞᱮᱠᱟ᱾ ᱨᱚᱥᱜᱩᱞᱟᱹ ᱞᱮᱠᱟ? ᱮ, ᱛᱷᱚᱝᱞᱚ ᱮ ᱯᱟᱲᱟᱣ ᱞᱮᱠᱷᱟᱱ ᱫᱚᱭ ᱛᱟᱵᱮᱨ ᱩᱛᱟᱹᱨ ᱠᱚᱜᱼᱟ᱾ ᱦᱮᱸ? ᱦᱮᱸ? ᱯᱚᱭᱥᱟ ᱪᱤᱠᱟᱹᱭᱮᱱᱟ? ᱪᱤᱠᱟᱹᱭᱮᱱᱟ? ᱪᱩᱢᱠᱤ, ᱪᱤᱠᱟᱹᱭᱮᱱ ᱛᱟᱢᱟ ᱢᱚᱪᱟ ᱫᱚ? ᱪᱩᱢᱠᱤ, ᱪᱩᱢᱠᱤ, ᱪᱤᱠᱟᱹᱭᱮᱱ ᱛᱟᱢᱟ? ᱤᱥ, ᱢᱚᱪᱟ ᱢᱟ ᱜᱚᱛᱚᱭᱮᱱ ᱛᱟᱭ ᱫᱚ᱾ ᱡᱟᱦᱟᱸ ᱠᱟᱱ ᱜᱮ, ᱟᱞᱚᱢ ᱟᱹᱲᱤᱥᱚᱜᱼᱟ, ᱤᱧ ᱤᱫᱤ ᱢᱮᱭᱟ, ᱦᱮᱸ? ᱚᱱᱮ ᱚᱱᱟ ᱚᱠᱟ ᱠᱟᱛᱷᱟᱴᱟ ᱵᱟᱹᱠᱤ ᱢᱮᱱᱟᱜᱼᱟ, ᱚᱱᱟᱧ ᱞᱟᱹᱭ ᱩᱛᱟᱹᱨᱟᱢ ᱠᱟᱱᱟ, ᱦᱮᱸ? I love you, Chumki, I love. ᱢᱚᱪᱟ ᱜᱚᱛᱚᱭᱮᱱ ᱛᱤᱧᱟ᱾ ᱢᱚᱪᱟ ᱜᱚᱛᱚᱭᱮᱱ? ᱟᱫᱚ ᱪᱮᱫ ᱵᱟᱢ ᱟᱸᱡᱚᱢᱟ ᱤᱧᱟᱹᱜ ᱠᱟᱛᱷᱟ ᱫᱚ? ᱵᱟᱹᱧ ᱟᱸᱡᱚᱢᱟ᱾